ᱦᱟᱭ ᱯᱷᱨᱮᱱᱰᱥ, ᱯᱳᱭᱞᱳ ᱨᱮ ᱥᱟᱱᱟᱢ ᱠᱚ ᱡᱚᱦᱟᱨ᱾ ᱛᱮᱦᱮᱧ ᱫᱚ ᱦᱟᱸᱜ ᱢᱮᱱᱫᱚ ᱱᱤᱛᱚᱜ ᱦᱟᱸᱜ ᱡᱚᱜᱟ ᱛᱤᱠᱤᱱ ᱚᱲᱟᱜ ᱠᱤᱱ ᱥᱮᱱᱚᱜ ᱠᱟᱱᱟ᱾ ᱟᱵᱚᱨᱮᱱ ᱠᱚᱢᱮᱰᱤᱭᱟᱱ ᱟᱨᱴᱤᱥᱴ ᱦᱟᱸᱜ ᱡᱟᱦᱟᱸᱭ ᱡᱚᱜᱟ ᱟᱨ ᱥᱱᱮᱦᱟ, ᱩᱱᱠᱤᱱ ᱦᱟᱸᱜ ᱵᱟᱝᱨᱤᱯᱩᱥᱤ ᱡᱟᱯᱟᱜ ᱵᱷᱩᱣᱟᱹᱥᱩᱱᱤ ᱮᱨᱤᱭᱟ, ᱡᱟᱦᱟᱸ ᱠᱨᱤᱯᱟᱹᱫᱩᱢᱟ ᱟᱹᱛᱩ, ᱚᱸᱰᱮ ᱦᱟᱸᱜ ᱠᱤᱱ ᱥᱮᱱᱚᱜᱼᱟ᱾ ᱛᱚ ᱩᱱᱠᱤᱱ ᱦᱟᱸᱜ ᱛᱮᱦᱮᱧ ᱠᱤᱱ ᱥᱮᱱᱚᱜ ᱠᱟᱱᱟ, ᱨᱚᱡᱚ ᱦᱟᱸᱜ, ᱜᱟᱯᱟ ᱨᱚᱡᱚ ᱛᱚ, ᱚᱱᱟ ᱠᱷᱟᱹᱛᱤᱨ ᱛᱮᱦᱮᱧ ᱨᱮᱠᱤᱱ ᱥᱮᱱᱚᱜ ᱠᱟᱱᱟ᱾ ᱨᱚᱡᱚ ᱠᱚ ᱚᱲᱟᱜ ᱥᱮᱫ ᱨᱮᱠᱤᱱ ᱢᱟᱱᱟᱣ ᱧᱚᱜᱟ ᱦᱟᱸᱜ, ᱚᱱᱟ ᱠᱷᱟᱹᱛᱤᱨ ᱦᱟᱸᱜ ᱩᱱᱠᱤᱱ ᱟᱲᱟᱜ ᱦᱩᱭᱩᱜ ᱠᱟᱱᱟ᱾ ᱢᱮᱱᱠᱷᱟᱱ ᱥᱮᱱᱚᱜ ᱢᱟᱲᱟᱝ ᱨᱮ ᱱᱚᱰᱮ ᱜᱮ ᱦᱟᱸᱜ ᱟᱫᱚ ᱤᱭᱟᱹ ᱠᱚᱫᱚ ᱦᱟᱸᱜ ᱡᱚᱢ ᱵᱟᱲᱟ ᱦᱩᱭ ᱟᱠᱟᱱᱟ, ᱠᱷᱟᱱᱴᱟᱲ ᱠᱚᱫᱚ ᱦᱟᱸᱜ ᱡᱚᱢ ᱵᱟᱲᱟ ᱠᱟᱛᱮᱫ ᱠᱤᱱ ᱥᱮᱱᱚᱜ ᱠᱟᱱᱟ᱾ ᱛᱚ ᱧᱮᱞᱟᱵᱚᱱ ᱩᱱᱠᱤᱱ ᱦᱟᱸᱜ ᱥᱟᱞᱟᱜ ᱵᱚᱱ ᱨᱚᱯᱚᱲ ᱧᱚᱜᱚᱜᱼᱟ, ᱟᱨ ᱪᱮᱫ ᱠᱚ ᱠᱟᱹᱢᱤᱭᱟᱹᱠᱤᱱ ᱦᱟᱸᱜ ᱥᱮᱱ ᱠᱟᱛᱮᱫ ᱚᱱᱟ ᱵᱚᱱ ᱠᱩᱞᱤ ᱧᱚᱜ ᱠᱤᱱᱟ, ᱟᱨ ᱵᱟᱝ ᱦᱟᱸᱜ ᱚᱠᱟ ᱠᱚ ᱥᱮᱱ ᱟᱨ ᱪᱮᱫ ᱠᱚ ᱯᱨᱳᱜᱨᱟᱢ ᱦᱮᱱᱟᱜᱼᱟ ᱚᱱᱟ ᱵᱚᱱ ᱠᱩᱞᱤ ᱠᱤᱱᱟ᱾ ᱱᱚᱰᱮ ᱠᱷᱚᱡ ᱢᱟ ᱦᱟᱸᱜ ᱮᱱᱴᱟᱨᱴᱮᱱᱢᱮᱱᱴ, BS entertainment ᱯᱟᱦᱴᱟ ᱠᱷᱚᱡ ᱦᱟᱸᱜ ᱩᱱᱠᱤᱱ ᱵᱤᱫᱟᱹᱭ ᱠᱤᱱ ᱦᱟᱛᱟᱣᱮᱫᱼᱟ᱾ ᱵᱤᱫᱟᱹᱭ ᱢᱟᱱᱮ ᱥᱚᱵᱚ ᱫᱤᱱ ᱵᱟᱠᱷᱨᱟ ᱫᱚ ᱵᱟᱝᱟ, ᱥᱩᱫᱷᱟᱹᱭ ᱫᱤᱱ ᱵᱟᱠᱷᱨᱟ ᱫᱚ ᱵᱟᱝᱟ, ᱤᱱᱟᱹ 10 ᱫᱤᱱ ᱵᱟᱠᱷᱨᱟ, 10 ᱫᱤᱱ ᱵᱟᱠᱷᱨᱟ ᱠᱤᱱ ᱥᱮᱱᱚᱜ ᱠᱟᱱᱟ᱾ ᱤᱱᱟᱹ ᱜᱟᱹᱰᱤ ᱥᱮᱫ ᱨᱮ ᱦᱟᱸᱜ ᱡᱚᱜᱟ ᱦᱟᱸᱜ ᱮ ᱚᱰᱚᱠ ᱜᱚᱫ ᱮᱱ ᱜᱮ᱾ ᱴᱷᱤᱠ ᱜᱮᱭᱟ, ᱛᱚᱵᱮ ᱫᱮᱞᱟ ᱩᱱᱠᱤᱱ ᱥᱩᱨ ᱜᱮᱵᱚᱱ ᱥᱮᱱ ᱞᱮᱱ ᱜᱮ᱾ ᱩᱱᱠᱤᱱ ᱦᱟᱸᱜ ᱱᱤᱛᱚᱜ ᱱᱚᱛᱮ ᱜᱟᱹᱰᱤ ᱥᱮᱫ ᱠᱤᱱ ᱦᱤᱡᱩᱜ ᱠᱟᱱᱟ᱾ ᱢᱮᱱ ᱫᱚ ᱦᱟᱸᱜ ᱵᱟᱭᱤᱠ ᱛᱮᱞᱮ ᱥᱮᱱᱚᱜᱼᱟ ᱱᱤᱛᱚᱜ ᱫᱚ ᱦᱟᱸᱜ᱾ ᱟᱨ ᱱᱚᱰᱮ ᱥᱩᱨ ᱜᱮᱭᱟ ᱦᱟᱸᱜ᱾ ᱦᱳᱭ, ᱦᱳᱭ, ᱦᱟᱹᱱᱤ ᱫᱚ ᱦᱟᱸᱜ ᱵᱟᱭ ᱥᱮᱱᱚᱜ ᱠᱟᱱ ᱛᱟᱵᱚᱱᱟᱭ᱾ ᱱᱩᱠᱤᱱ ᱜᱮ ᱦᱟᱸᱜ ᱠᱤᱱ ᱥᱮᱱᱚᱜ ᱠᱟᱱᱟ᱾ ᱱᱩᱠᱤᱱ ᱥᱚᱡᱽ ᱥᱟᱯᱲᱟᱣ ᱠᱟᱛᱮ ᱯᱩᱨᱟᱹ ᱠᱤᱱ ᱨᱮᱰᱤ ᱪᱟᱵᱟ ᱟᱠᱟᱱᱟ᱾ ᱟᱪᱪᱷᱟ, ᱯᱩᱨᱟᱹ ᱵᱤᱱ ᱥᱟᱯᱲᱟᱣ ᱟᱠᱟᱱᱟ? ᱮᱠ ᱱᱚᱢᱵᱚᱨ᱾ ᱦᱮᱸ? ᱟᱪᱪᱷᱟ, ᱢᱤᱫᱴᱟᱝ ᱠᱟᱛᱷᱟ ᱧᱮᱧᱮᱞᱤᱭᱟᱹ ᱦᱚᱲ ᱵᱤᱱ ᱞᱟᱹᱭ ᱟᱠᱚᱣᱟ ᱡᱮ ᱟᱹᱵᱤᱱ ᱫᱚ ᱦᱟᱸᱜ ᱱᱤᱛᱚᱜ ᱱᱚᱰᱮ ᱠᱷᱚᱡ ᱮᱱᱴᱟᱨᱴᱮᱱᱢᱮᱱᱴ ᱯᱟᱦᱴᱟ ᱠᱷᱚᱡ ᱢᱟ ᱦᱟᱸᱜ ᱱᱚᱜᱼᱚᱭ ᱵᱤᱫᱟᱹᱭ ᱵᱤᱱ ᱦᱟᱛᱟᱣᱮᱫᱼᱟ 10 ᱫᱤᱱ ᱵᱟᱠᱷᱨᱟ᱾ ᱦᱳᱭ᱾ ᱛᱚ ᱱᱤᱛ ᱥᱚᱡᱷᱮ ᱵᱤᱱ ᱥᱚᱵᱚᱜ ᱥᱮᱱᱚᱜᱼᱟ ᱵᱷᱩᱣᱟᱹᱥᱩᱱᱤ ᱡᱟᱯᱟᱜ ᱠᱨᱤᱯᱟᱹᱫᱩᱢᱟ ᱥᱩᱨ, ᱦᱮᱸ, ᱥᱮ ᱠᱨᱤᱯᱟᱹᱫᱩᱢᱤ ᱡᱟᱯᱟᱜ ᱦᱟᱱᱛᱮ ᱟᱨᱦᱚᱸ ᱚᱠᱟ ᱥᱮᱱ ᱥᱩᱨ? ᱢᱟᱥᱮ ᱞᱟᱹᱭ ᱜᱚᱫ ᱵᱤᱱ᱾ ᱦᱮᱸ, ᱪᱮᱫ ᱞᱟᱝ ᱞᱟᱹᱭᱟ? ᱚᱠᱟ ᱨᱮᱵᱤᱱ ᱥᱮᱱᱚᱜᱼᱟ? ᱱᱤᱛ ᱦᱟᱸᱜ ᱚᱠᱟ ᱨᱮᱵᱤᱱ ᱥᱮᱱᱚᱜᱼᱟ? ᱮᱠᱪᱩᱭᱮᱞᱤ ᱱᱤᱛᱚᱜ ᱢᱟ ᱱᱟᱦᱟᱜ ᱱᱚᱰᱮ ᱠᱷᱚᱱᱟᱜ ᱟᱵᱚ ᱵᱚᱥ ᱥᱴᱮᱱᱰ ᱛᱮᱵᱚ ᱪᱟᱞᱟᱜ ᱠᱟᱱᱟ᱾ ᱟᱪᱪᱷᱟ, ᱟᱪᱪᱷᱟ, ᱟᱵᱚᱣᱟᱜ ᱵᱚᱥ ᱥᱴᱮᱱᱰ᱾ ᱦᱳᱭ, ᱟᱵᱚᱣᱟᱜ ᱱᱚᱰᱮᱱᱟᱜ ᱵᱚᱥ ᱥᱴᱮᱱᱰ᱾ ᱱᱚᱞᱜᱚᱡᱟ ᱦᱟᱸᱜ, ᱱᱚᱞᱜᱚᱡᱟ᱾ ᱦᱳᱭ, ᱱᱚᱞᱜᱚᱡᱟ ᱵᱚ ᱪᱟᱞᱟᱜ ᱠᱟᱱᱟ᱾ ᱟᱪᱪᱷᱟ᱾ ᱱᱚᱞᱜᱚᱡᱟ ᱠᱷᱚᱱ ᱫᱚ ᱱᱟᱦᱟᱜ ᱵᱟᱹᱨᱯᱟᱫᱟ ᱞᱤᱧ ᱪᱟᱞᱟᱜᱼᱟ᱾ ᱵᱟᱹᱨᱯᱟᱫᱟ ᱵᱟᱡᱟᱨ, ᱟᱸᱡᱚᱢ ᱠᱟᱜᱼᱟ ᱯᱮ, ᱥᱟᱱᱟᱢ ᱠᱚᱯᱮ ᱟᱸᱡᱚᱢ ᱠᱟᱜᱼᱟ᱾ ᱵᱟᱹᱨᱯᱟᱫᱟ ᱵᱚᱥ ᱥᱴᱮᱱᱰ ᱠᱤᱱ ᱪᱟᱞᱟᱜᱼᱟ᱾ ᱟᱪᱪᱷᱟ᱾ ᱵᱚᱥ ᱥᱴᱮᱱᱰ ᱠᱷᱚᱱ ᱫᱚ ᱱᱟᱦᱟᱜ ᱞᱤᱧ ᱪᱟᱞᱟᱜᱼᱟ ᱤᱭᱟᱹ, ᱵᱟᱝᱨᱤᱯᱚᱥᱤ᱾ ᱵᱟᱝᱨᱤᱯᱚᱥᱤ ᱵᱟᱡᱟᱨ᱾ ᱟᱪᱪᱷᱟ, ᱵᱟᱝᱨᱤᱯᱚᱥᱤ ᱞᱤᱧ ᱪᱟᱞᱟᱜᱼᱟ᱾ ᱦᱮᱸ᱾ ᱵᱟᱝᱨᱤᱯᱚᱥᱤ ᱠᱷᱚᱱ ᱫᱚ ᱚᱸᱰᱮ ᱚᱴᱳ ᱱᱟᱦᱟᱜ ᱞᱮ ᱨᱤᱡᱟᱨᱵᱷ ᱟᱠᱟᱜᱼᱟ᱾ ᱟᱪᱪᱷᱟ, ᱟᱪᱪᱷᱟ᱾ ᱚᱸᱰᱮ ᱠᱷᱚᱱ ᱰᱮᱱᱥ ᱯᱨᱳᱜᱨᱟᱢ ᱱᱟᱦᱟᱜ ᱞᱮ ᱪᱟᱞᱟᱜᱼᱟ᱾ ᱟᱪᱪᱷᱟ, ᱰᱮᱱᱥ ᱯᱨᱳᱜᱨᱟᱢ ᱦᱟᱸᱜ ᱠᱤᱱ ᱪᱟᱞᱟᱜᱼᱟ᱾ ᱛᱚᱵᱮ ᱫᱚ ᱚᱠᱟᱨᱮ ᱦᱟᱸᱜ ᱚᱱᱟ ᱡᱟᱭᱜᱟ? ᱚᱱᱟ ᱫᱚ ᱦᱩᱭᱩᱜ ᱠᱟᱱᱟ ᱢᱚᱲᱫᱟ᱾ ᱢᱚᱲᱫᱟ᱾ ᱚᱱᱟ ᱫᱚ ᱵᱤᱥᱚᱭ ᱢᱚᱲᱫᱟ ᱯᱟᱲᱟᱜ ᱠᱟᱱᱟ᱾ ᱵᱤᱥᱚᱭ ᱢᱚᱲᱫᱟ, ᱴᱷᱤᱠ ᱜᱮᱭᱟ᱾ ᱛᱚᱵᱮ ᱡᱩᱫᱤ ᱦᱟᱸᱜ ᱱᱚᱣᱟ ᱵᱷᱤᱰᱤᱭᱳ ᱢᱟᱲᱟᱝ ᱨᱮ ᱟᱯᱞᱳᱰ ᱮᱱᱟ, ᱱᱮᱴᱣᱟᱨᱠ ᱠᱚ ᱛᱟᱦᱮᱱᱟ, ᱛᱚᱵᱮ ᱦᱟᱸᱜ ᱚᱠᱚᱭ ᱠᱚᱯᱮ ᱵᱟᱲᱟᱭ ᱫᱟᱲᱮᱭᱟᱜᱼᱟ, ᱢᱟᱲᱟᱝ ᱨᱮ ᱰᱮᱱᱥ ᱧᱮᱧᱮᱞ ᱥᱮᱱᱚᱜ ᱯᱮ᱾ ᱟᱨ ᱡᱩᱫᱤ ᱵᱟᱯᱮ ᱵᱟᱰᱟᱭ ᱠᱟᱜᱼᱟ, ᱰᱮᱱᱥ ᱪᱟᱵᱟ ᱠᱟᱛᱮ ᱛᱟᱭᱚᱢ ᱛᱮ ᱧᱮᱧᱮᱞ ᱪᱟᱞᱟᱜ ᱯᱮ, ᱥᱮ ᱵᱟᱝᱟ? ᱚᱱᱠᱟ ᱦᱚᱸ ᱜᱟᱱᱚᱜ ᱜᱮᱭᱟ, ᱥᱮ ᱪᱮᱫ? ᱦᱮᱸ᱾ ᱛᱚᱵᱮ ᱦᱟᱸᱜ ᱛᱮᱦᱮᱧ ᱠᱤᱱ ᱥᱮᱱᱚᱜ ᱠᱟᱱᱟ, ᱟᱨ ᱛᱤᱥ ᱠᱤᱱ ᱦᱤᱡᱩᱜᱼᱟ ᱚᱱᱟ ᱫᱚ ᱦᱟᱸᱜ ᱵᱚᱱ ᱧᱮᱞᱟ᱾ ᱴᱷᱤᱠ ᱜᱮᱭᱟ, ᱢᱟᱲᱟᱝ ᱵᱚᱥ ᱥᱴᱮᱱᱰ ᱵᱚᱱ ᱥᱮᱴᱮᱨ ᱞᱮᱱ ᱜᱮ, ᱥᱮ ᱵᱟᱝ? ᱴᱷᱤᱠ ᱜᱮᱭᱟ᱾ ᱟᱢ ᱫᱚ ᱪᱮᱫ, ᱚᱱᱟ ᱫᱚ ᱟᱹᱠᱤᱱᱟᱜ ᱥᱮ ᱟᱢᱟᱜ? ᱟᱹᱠᱤᱱᱟᱜ, ᱟᱹᱠᱤᱱᱟᱜ᱾ ᱟᱹᱠᱤᱱᱟᱜ ᱜᱮ? ᱦᱳᱭ, ᱫᱤᱯᱤᱞ ᱠᱟᱛᱮ ᱮᱢ ᱵᱤᱫᱟᱹᱭᱮᱫ ᱠᱤᱱᱟ᱾ ᱦᱳᱭ᱾ ᱟᱪᱪᱷᱟ, ᱦᱟᱺᱰᱤ ᱠᱚᱢ ᱥᱟᱸᱵᱟᱣ ᱠᱟᱜ ᱠᱤᱱᱟ ᱥᱮ? ᱦᱳᱭ, ᱢᱤᱫ ᱵᱳᱛᱚᱞ᱾ ᱵᱳᱛᱚᱞ ᱨᱮ? ᱜᱚᱲᱮᱭᱟ ᱥᱮ ᱛᱮᱛᱟᱝᱟ ᱡᱷᱟᱨᱟ? ᱡᱷᱟᱨᱟ᱾ ᱡᱷᱟᱨᱟ᱾ ᱛᱮᱛᱟᱝ ᱵᱤᱱ ᱠᱷᱟᱱ ᱦᱟᱸᱜ ᱚᱱᱟ ᱧᱩᱭ ᱵᱤᱱ, ᱦᱮᱸ᱾ ᱠᱚᱲᱮᱡ ᱠᱚᱲᱮᱡ ᱧᱩ ᱦᱩᱭᱩᱜᱼᱟ᱾ ᱠᱚᱲᱮᱡ ᱠᱚᱲᱮᱡ ᱧᱩᱭ ᱵᱤᱱ᱾ ᱟᱨ ᱴᱷᱤᱠ ᱜᱮᱭᱟ ᱛᱚᱵᱮ, ᱫᱮᱞᱟ ᱚᱱᱟ ᱵᱚᱥ ᱥᱴᱮᱱᱰ ᱥᱮᱫ ᱜᱮᱵᱚᱱ ᱥᱮᱱ ᱞᱮᱱ ᱜᱮ᱾ ᱟᱨ ᱡᱩᱫᱤ ᱦᱟᱸᱜ ᱱᱚᱜᱼᱚ ᱱᱚᱝᱠᱟ ᱠᱤᱱ ᱞᱟᱹᱭ ᱥᱚᱫᱚᱨ ᱠᱮᱜᱼᱟ, ᱵᱟᱝᱨᱤᱯᱩᱥᱤ ᱵᱟᱹᱨᱯᱟᱫᱟ ᱥᱮᱱ ᱛᱮ ᱚᱠᱟ ᱥᱮᱱ ᱠᱤᱱ ᱥᱮᱱᱚᱜᱼᱟ, ᱡᱩᱫᱤ ᱠᱤᱱ ᱟᱫ ᱮᱱᱟ, ᱛᱚ ᱩᱱ ᱡᱚᱠᱷᱟᱜ ᱫᱚ ᱦᱟᱸᱜ ᱵᱷᱟᱹᱭ, ᱟᱫᱚ ᱦᱟᱸᱜ ᱚᱱᱮ ᱚᱱᱟ ᱡᱟᱭᱜᱟ ᱠᱚᱨᱮ ᱯᱟᱱᱛᱮ ᱞᱮᱠᱷᱟᱱ ᱵᱤᱱ ᱧᱟᱢᱚᱜᱼᱟ ᱥᱮ? ᱧᱟᱢᱚᱜ ᱟᱹᱞᱤᱧ, ᱡᱟᱦᱟᱸ ᱨᱮ ᱯᱨᱳᱜᱨᱟᱢ ᱦᱩᱭᱩᱜ ᱠᱟᱱᱟ᱾ ᱚᱸᱰᱮ ᱦᱟᱸᱜ᱾ ᱦᱳᱭ᱾ ᱛᱮᱦᱮᱧ ᱢᱟ ᱱᱟᱦᱟᱜ 14 ᱛᱟᱹᱨᱤᱠᱷ᱾ ᱡᱩᱫᱤ ᱠᱚ ᱚᱬᱜᱟ ᱵᱤᱱᱟ, ᱦᱚᱨᱛᱮ ᱪᱟᱞᱟᱜ ᱡᱚᱠᱷᱟᱜ ᱠᱚ ᱚᱬᱜᱟ ᱵᱤᱱᱟ, ᱵᱩᱨᱟᱹ ᱨᱮᱠᱚ ᱥᱟᱸᱵᱟᱣ ᱵᱤᱱᱟ, ᱛᱟᱨᱯᱚᱨ ᱠᱚ ᱤᱫᱤ ᱵᱤᱱᱟ, ᱫᱷᱚᱨᱟ ᱡᱟᱣ᱾ ᱛᱚᱵᱮ ᱫᱚ ᱤᱱᱟᱹ ᱚᱠᱛᱚ ᱨᱮ ᱟᱹᱞᱤᱧ, ᱤᱧᱤᱧ ᱧᱟᱢ ᱵᱤᱱᱟ ᱚᱠᱟ ᱠᱷᱚᱱ? ᱯᱟᱱᱛᱮ ᱵᱤᱱᱟᱹᱧ ᱚᱬᱜᱟ ᱥᱟᱞᱟᱜ ᱡᱳᱜᱟᱡᱳᱜᱽ ᱵᱤᱱ᱾ ᱚᱬᱜᱟ ᱱᱚᱢᱵᱚᱨ ᱫᱚᱨᱠᱟᱨ᱾ ᱟᱹᱵᱤᱱ ᱡᱚᱠᱷᱚᱱ ᱦᱟᱸᱜ ᱵᱤᱱ ᱚᱬᱜᱟᱜᱼᱟ, ᱦᱮᱸ᱾ ᱚᱬᱜᱟ ᱢᱮᱛᱟᱭ ᱵᱤᱱ, ᱱᱚᱢᱵᱚᱨ ᱛᱮᱫ ᱠᱷᱟᱹᱞᱤ ᱮᱢᱚᱜ ᱢᱮ, ᱠᱷᱟᱹᱞᱤ ᱢᱤᱫ ᱦᱚᱲ ᱦᱟᱸᱜ ᱮ ᱯᱷᱳᱱ ᱟᱢᱟᱭ, ᱦᱳᱭ, ᱩᱱ ᱡᱚᱠᱷᱟᱜ ᱦᱟᱸᱜ ᱩᱱᱤ ᱥᱟᱞᱟᱜ ᱨᱚᱯᱚᱲ ᱵᱤᱱ᱾ ᱨᱚᱯᱚᱲ ᱵᱤᱱ᱾ ᱴᱷᱤᱠ ᱜᱮᱭᱟ ᱛᱚᱵᱮ, ᱦᱮᱸ? ᱦᱮᱸ, ᱦᱮᱸ, ᱴᱷᱤᱠ ᱜᱮᱭᱟ ᱛᱚᱵᱮ, ᱵᱚᱥ ᱥᱴᱮᱱᱰ ᱨᱮ ᱠᱟᱹᱴᱤᱡ ᱦᱟᱸᱜ ᱚᱸᱰᱮ ᱛᱤᱱ ᱨᱮᱞᱮ ᱥᱮᱴᱮᱨᱚᱜ ᱠᱟᱱᱟ, ᱚᱱᱟ ᱞᱮ ᱧᱮᱞ ᱦᱚᱪᱚ ᱯᱮᱭᱟ᱾ ᱢᱟ ᱛᱚᱵᱮ᱾ ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱤᱛᱚᱜ ᱫᱚ ᱦᱟᱸᱜ ᱟᱞᱮᱭᱟᱜ ᱵᱚᱥ ᱥᱴᱮᱱᱰ ᱛᱮᱞᱮ ᱥᱮᱱᱚᱜ ᱠᱟᱱᱟ᱾ ᱟᱞᱮᱭᱟᱜ ᱵᱚᱥ ᱥᱴᱮᱱᱰ ᱢᱮᱱᱫᱚ ᱥᱩᱨ ᱨᱮᱜᱮ ᱦᱮᱱᱟᱜᱼᱟ, ᱚᱱᱟ ᱱᱚᱲᱜᱚᱡᱟ ᱵᱚᱥ ᱥᱴᱮᱱᱰ ᱛᱟᱞᱮ ᱦᱟᱸᱜ ᱟᱞᱮ ᱫᱚ᱾ ᱟᱨ ᱱᱮᱜᱼᱮ ᱱᱤᱭᱟᱹ ᱦᱚᱨ ᱨᱮ ᱟᱞᱮ ᱴᱚᱞᱟ ᱠᱷᱚᱱ ᱞᱮ ᱚᱰᱚᱠ ᱟᱠᱟᱱᱟ ᱱᱤᱛᱚᱜ ᱱᱚᱜᱼᱚᱭ ᱦᱚᱨ ᱨᱮ᱾ ᱥᱟᱸᱜᱮ ᱥᱟᱸᱜᱮ ᱚᱸᱰᱮ ᱫᱚ 2-3 ᱢᱤᱱᱤᱴ ᱵᱷᱤᱛᱤᱨ ᱨᱮᱜᱮ ᱞᱮ ᱥᱮᱴᱮᱨᱚᱜᱼᱟ᱾ ᱟᱨ ᱚᱱᱟ ᱠᱷᱟᱹᱛᱤᱨ ᱞᱮ ᱜᱷᱚᱲᱟ ᱟᱠᱟᱱᱟ ᱯᱮ ᱦᱚᱲ᱾ ᱟᱨ ᱱᱚᱰᱮ ᱫᱚ ᱯᱩᱞᱤᱥ ᱴᱩᱞᱤᱥ ᱪᱤᱞᱤ ᱦᱚᱸ ᱵᱟᱝᱟ, ᱟᱞᱮ ᱦᱚᱸ ᱵᱟᱹᱭ ᱵᱟᱹᱭ ᱜᱮᱞᱮ ᱥᱮᱱᱚᱜ ᱠᱟᱱᱟ᱾ ᱪᱤᱞᱤ ᱦᱚᱸ ᱦᱚᱨ ᱠᱚᱨᱮ ᱵᱟᱹᱱᱩᱜ ᱠᱚᱣᱟ᱾ ᱱᱚᱰᱮ ᱟᱞᱮᱭᱟᱜ ᱞᱳᱠᱟᱞ ᱦᱚᱨ ᱥᱮ ᱱᱚᱣᱟ ᱫᱚ᱾ ᱟᱨ ᱞᱳᱠᱟᱞ ᱨᱮᱫᱚ ᱟᱯᱱᱟ ᱥᱮᱨ ᱢᱮ ᱟᱯᱱᱟ ᱦᱤ ᱠᱩᱛᱛᱟ ᱦᱳᱛᱟ ᱦᱟᱭ᱾ ᱟᱪᱪᱷᱟ, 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 ᱟᱪᱪᱷᱟ᱾ ᱟᱯᱱᱟ ᱜᱟᱞᱤ ᱢᱮ ᱠᱩᱛᱛᱟ ᱵᱷᱤ ᱥᱮᱨ ᱦᱳᱛᱟ ᱦᱟᱭ᱾ ᱵᱟᱥ, ᱱᱚᱣᱟ ᱫᱚ ᱴᱷᱤᱠ ᱠᱟᱛᱷᱟ᱾ ᱚᱱᱟ ᱠᱷᱟᱹᱛᱤᱨ ᱥᱮᱴᱮᱨ ᱦᱩᱭ ᱟᱠᱟᱱᱟ᱾ ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱤᱛᱚᱜ ᱫᱚ ᱦᱟᱸᱜ ᱯᱷᱟᱭᱱᱟᱞᱤ ᱟᱞᱮᱭᱟᱜ ᱥᱴᱚᱯᱮᱡᱽ ᱞᱮ ᱥᱮᱴᱮᱨ ᱟᱠᱟᱱᱟ᱾ ᱟᱨ ᱱᱚᱰᱮ ᱜᱮ ᱦᱟᱸᱜ ᱵᱚᱥ ᱮ ᱛᱤᱸᱜᱩᱭᱟᱭ᱾ ᱟᱨ ᱱᱚᱰᱮ ᱠᱷᱚᱡ ᱜᱮ ᱦᱟᱸᱜ ᱱᱩᱠᱤᱱ ᱠᱤᱱ ᱥᱮᱱᱚᱜᱼᱟ᱾ ᱟᱨ ᱱᱚᱰᱮ ᱦᱟᱸᱜ ᱵᱚᱥ ᱢᱤᱫᱴᱟᱝ ᱦᱤᱡᱩᱜ ᱠᱟᱱᱟ, ᱚᱱᱟ ᱫᱚ ᱦᱟᱸᱜ ᱢᱚᱫᱷᱩᱥᱩᱫᱚᱱ ᱵᱚᱥ᱾ ᱥᱮᱴᱮᱨ ᱜᱚᱫ ᱮᱱᱟ ᱪᱮᱫ ᱪᱚᱝ, ᱜᱟᱹᱰᱤ ᱦᱚᱨᱮᱱ ᱠᱮᱜᱼᱟᱭ᱾ ᱴᱷᱤᱠ ᱜᱮᱭᱟ ᱛᱚᱵᱮ, ᱦᱮᱸ? ᱴᱷᱤᱠ ᱜᱮᱭᱟ, ᱫᱩ ᱥᱮᱱᱚᱜ ᱵᱤᱱ, ᱧᱮᱯᱮᱞᱟᱵᱚᱱ ᱦᱟᱸᱜ᱾ ᱯᱷᱳᱱ ᱛᱮᱵᱚᱱ ᱨᱚᱯᱚᱲᱟ ᱦᱟᱸᱜ᱾ ᱯᱷᱳᱱ ᱛᱮ ᱱᱟᱦᱟᱜ ᱵᱚᱱ ᱨᱚᱯᱚᱲᱟ᱾ ᱦᱚᱸ, ᱢᱟ᱾ ᱛᱮᱦᱮᱧ ᱞᱟᱹᱜᱤᱫ ᱫᱚ ᱵᱟᱭ ᱵᱟᱭ᱾ ᱵᱟᱭ ᱵᱟᱭ᱾ ᱥᱟᱱᱟᱢ ᱠᱚ ᱡᱚᱦᱟᱨ᱾ ᱴᱷᱤᱠ ᱜᱮᱭᱟ, ᱴᱷᱤᱠ ᱜᱮᱭᱟ᱾ ᱫᱩ, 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 ᱥᱮᱱᱚᱜ ᱵᱤᱱ᱾ ᱤᱥ ᱥᱟᱞᱟ᱾ ᱮ, ᱵᱟᱝ ᱠᱟᱱᱟ᱾ ᱟᱹᱰᱤ ᱠᱚᱢᱮᱰᱤ ᱵᱟᱝ ᱠᱟᱱᱟ᱾ ᱦᱚᱨᱮᱱ ᱠᱮᱜᱼᱟᱭ ᱵᱚᱥ ᱞᱮᱠᱟ᱾ ᱱᱚᱣᱟ ᱫᱚ ᱰᱚᱢᱯᱚᱨ ᱠᱟᱱᱟ᱾ ᱟᱹᱰᱤ ᱞᱟᱡᱟᱣ ᱯᱟᱲᱟ ᱠᱟᱛᱷᱟ᱾ ᱱᱚᱜᱼᱚᱭ᱾ ᱟᱹᱰᱤ ᱠᱚᱢᱮᱰᱤ ᱮᱱᱟ᱾ ᱦᱟᱱᱛᱮ ᱠᱷᱚᱡ ᱵᱟᱝ ᱧᱮᱞᱚᱜ ᱠᱟᱱᱟ, ᱟᱫᱚᱞᱮ ᱵᱷᱟᱹᱵᱤ ᱠᱮᱜᱼᱟ ᱵᱚᱥ ᱠᱟᱱᱟ ᱯᱟᱞᱮ᱾ ᱵᱤᱫᱟᱹᱭ ᱡᱚᱦᱟᱨ ᱠᱚ ᱮᱢ ᱠᱟᱛᱮᱫ ᱠᱤᱱ ᱩᱴᱷᱟᱹᱜ ᱠᱟᱱ ᱛᱟᱦᱮᱸᱫ, ᱟᱫᱚ ᱰᱚᱢᱯᱚᱨ ᱛᱮᱵᱤᱱ ᱥᱮᱱ ᱠᱚᱜᱼᱟ ᱦᱩᱱᱟᱹᱝ᱾ ᱦᱮᱸ? ᱟᱫᱚ ᱰᱟᱞᱟ ᱛᱟᱱᱟ ᱨᱮ ᱵᱟᱢ ᱪᱚᱜᱟᱜᱼᱟ, ᱟᱫᱚ ᱵᱚᱥ ᱰᱟᱞᱟ ᱞᱮᱠᱟᱭ ᱛᱟᱱᱟ᱾ ᱦᱚᱨᱮᱱ ᱮᱱ ᱫᱚᱭ᱾ ᱟᱫᱚ ᱤᱧ ᱯᱩᱨᱟᱹᱧ ᱵᱷᱟᱹᱵᱤ ᱞᱮᱜᱼᱟ ᱵᱚᱥ ᱠᱟᱱ ᱜᱮᱭᱟ᱾ ᱢᱮᱱᱠᱷᱟᱱ ᱵᱚᱥ ᱫᱚ ᱴᱟᱭᱤᱢ ᱦᱚᱸ ᱯᱩᱨᱟᱹ ᱦᱩᱭ ᱩᱛᱟᱹᱨ ᱟᱠᱟᱱᱟ᱾ ᱴᱟᱭᱤᱢ ᱦᱚᱸ ᱦᱩᱭ ᱟᱠᱟᱱᱟ, ᱱᱚᱜᱼᱚᱭ 11 ᱵᱟᱡᱮ, 11 ᱵᱟᱡᱮ ᱨᱮ ᱚᱱᱟ ᱦᱟᱸᱜ ᱵᱚᱥ ᱢᱮᱱᱟᱜ ᱠᱟᱜᱼᱟ, ᱢᱚᱫᱷᱩᱥᱩᱫᱚᱱ ᱵᱚᱥ, ᱵᱟᱹᱨᱯᱟᱫᱟ ᱥᱮᱱᱚᱜᱼᱟ᱾ ᱟᱨ ᱱᱚᱛᱮ ᱠᱷᱚᱡ ᱚᱱᱟ ᱜᱮ ᱦᱟᱸᱜ ᱢᱤᱫᱴᱟᱝ ᱱᱤᱛᱚᱜ ᱦᱮᱱᱟᱜᱼᱟ, ᱤᱱᱟᱹ ᱛᱟᱭᱚᱢ ᱟᱨᱦᱚᱸ 1 ᱵᱟᱡᱮ ᱦᱮᱱᱟᱜ ᱠᱟᱜᱼᱟ, ᱚᱱᱟ ᱞᱮᱴ ᱜᱮᱭᱟ ᱦᱟᱸᱜ᱾ ᱱᱩᱠᱤᱱ ᱡᱟᱦᱟᱸ ᱛᱤ ᱨᱮᱠᱤᱱ ᱥᱮᱴᱮᱨᱚᱜᱼᱟ, ᱚᱱᱟ ᱦᱤᱥᱟᱹᱵ ᱛᱮᱫᱚ ᱚᱱᱟ ᱵᱚᱥ ᱜᱮ ᱦᱟᱸᱜ ᱴᱷᱤᱠᱟ᱾ ᱴᱷᱤᱠ ᱜᱮᱭᱟ ᱛᱚᱵᱮ᱾ ᱟᱨ ᱚᱱᱮ ᱚᱱᱠᱟ ᱞᱟᱹᱭ ᱦᱩᱭᱱᱟ, ᱱᱩᱠᱤᱱ ᱦᱟᱸᱜ ᱡᱟᱦᱟᱸ ᱨᱮᱠᱤᱱ ᱥᱮᱴᱮᱨᱚᱜ ᱠᱟᱱᱟ, ᱚᱸᱰᱮᱱ ᱠᱚ ᱫᱚᱨᱥᱚᱠ ᱠᱚ ᱡᱟᱦᱟᱸ ᱛᱤᱱᱟᱹᱜ ᱯᱮ ᱛᱟᱦᱮᱱᱟ ᱚᱱᱛᱮ ᱦᱟᱸᱜ ᱯᱟᱠᱷᱟ ᱯᱟᱠᱷᱤ ᱨᱮ, ᱟᱯᱮ ᱯᱮ ᱥᱮᱱ ᱫᱟᱲᱮᱭᱟᱜᱼᱟ, ᱧᱮᱯᱮᱞ ᱫᱟᱲᱮᱭᱟᱜᱼᱟ ᱯᱮ, ᱰᱮᱱᱥ ᱯᱮ ᱧᱮᱞ ᱫᱟᱲᱮᱭᱟᱜᱼᱟ᱾ ᱟᱹᱰᱤ ᱵᱷᱟᱹᱜᱤ ᱠᱤᱱ ᱰᱮᱱᱥ ᱫᱟᱲᱮᱭᱟᱜᱼᱟ ᱱᱩᱠᱤᱱ ᱫᱚ᱾ ᱮᱢᱟᱱ ᱛᱮᱢᱟᱱ᱾ ᱪᱮᱛᱟᱱ ᱟᱞᱚᱵᱤᱱ ᱛᱩᱛᱩᱨᱟ᱾ ᱤᱱᱠᱟᱹ ᱱᱤᱝᱠᱟᱹ ᱫᱚ ᱟᱞᱚᱵᱤᱱ ᱵᱷᱟᱹᱵᱤ ᱠᱚᱣᱟ᱾ ᱩᱱᱟᱹᱜ ᱪᱮᱛᱟᱱ ᱟᱞᱚᱵᱤᱱ ᱛᱩᱛᱩᱨᱟ᱾ ᱵᱮᱲᱮ ᱠᱚᱲᱟ ᱠᱤᱱ ᱰᱮᱱᱥᱟ ᱱᱩᱠᱤᱱ ᱦᱚᱲ ᱫᱚ᱾ ᱠᱷᱟᱹᱞᱤ ᱧᱮᱞ ᱜᱮᱥᱮᱱ ᱠᱤᱱ ᱧᱮᱞᱚᱜ ᱠᱟᱱᱟ ᱱᱮᱜᱼᱮ ᱱᱤᱝᱠᱟᱹ᱾ ᱚᱸᱰᱮ ᱵᱟᱠᱷᱟᱡ ᱫᱚ ᱵᱮᱲᱮ ᱠᱚᱲᱟ ᱰᱮᱱᱥ ᱛᱟᱹᱠᱤᱱ ᱫᱚ ᱧᱮᱞ ᱛᱮ ᱠᱚᱭᱚᱜ ᱨᱮᱜᱮᱢ ᱛᱟᱦᱮᱸ ᱜᱚᱫᱚᱜᱼᱟ᱾ ᱵᱟᱝᱟ, ᱢᱟᱱᱮ, ᱮᱲᱮ ᱠᱟᱛᱷᱟ ᱮᱲᱮ ᱠᱟᱛᱷᱟ ᱫᱚ ᱵᱟᱝ, ᱵᱮᱥᱟᱜ ᱤᱧ ᱞᱟᱹᱭᱟ, ᱧᱮᱞ ᱯᱮ᱾ ᱛᱮᱦᱮᱧ ᱡᱟᱦᱟᱸᱭ ᱠᱚ ᱱᱟᱜ ᱵᱚ ᱧᱟᱢ ᱟᱠᱟᱫ, ᱱᱚᱣᱟ ᱵᱞᱚᱜ ᱵᱷᱤᱰᱤᱭᱳ ᱡᱟᱦᱟᱸᱭ ᱠᱚᱵᱚ ᱧᱟᱢ ᱟᱠᱟᱫ, ᱩᱱᱠᱩ ᱠᱚᱫᱚ ᱛᱮᱦᱮᱧ ᱥᱟᱱ ᱢᱚᱲᱫᱟ ᱵᱚ ᱪᱟᱞᱟᱜ ᱢᱟ᱾ ᱦᱳᱭ᱾ ᱥᱟᱱ ᱢᱚᱲᱫᱟ ᱨᱮ ᱛᱮᱦᱮᱧ ᱯᱨᱳᱜᱨᱟᱢ ᱢᱮᱱᱟᱜᱼᱟ᱾ ᱯᱨᱳᱜᱨᱟᱢ ᱢᱮᱱᱟᱜᱼᱟ᱾ ᱟᱨ ᱜᱟᱯᱟ ᱫᱚ ᱚᱱᱟ ᱢᱚᱲᱫᱟ ᱥᱩᱨ ᱨᱟᱫᱷᱟᱱᱚᱜᱚᱨ ᱨᱮᱜᱮ ᱟᱨᱦᱚᱸ ᱯᱨᱳᱜᱨᱟᱢ ᱢᱮᱱᱟᱜᱼᱟ᱾ ᱟᱪᱪᱷᱟ, ᱟᱪᱪᱷᱟ᱾ ᱜᱟᱯᱟ ᱫᱚ ᱚᱸᱰᱮ ᱵᱚ ᱪᱟᱞᱟᱜ ᱢᱟ, ᱡᱟᱦᱟᱸᱭ ᱠᱚ ᱡᱩᱫᱤ ᱟᱹᱞᱤᱧ ᱥᱟᱞᱟᱜ ᱧᱟᱯᱟᱢᱚᱜ ᱨᱮᱱᱟᱜ ᱥᱟᱱᱟ ᱢᱮᱱᱟᱜ ᱟᱠᱟᱫ, ᱟᱪᱪᱷᱟ᱾ ᱟᱨ ᱠᱤ ᱟᱹᱞᱤᱧᱟᱜ ᱰᱮᱱᱥ ᱧᱮᱞ ᱨᱮᱱᱟᱜ ᱥᱟᱱᱟ ᱢᱮᱱᱟᱜ ᱟᱠᱟᱫ, ᱟᱪᱪᱷᱟ, ᱟᱪᱪᱷᱟ᱾ ᱮᱱᱠᱷᱟᱱ ᱩᱱᱠᱩ ᱠᱚᱫᱚ ᱥᱟᱱᱟᱢ ᱠᱚ ᱚᱱᱟ ᱰᱮᱱᱥ ᱡᱟᱭᱜᱟ ᱛᱮᱜᱮ ᱵᱚ ᱥᱮᱴᱮᱨᱚᱜ ᱢᱟ᱾ ᱥᱟᱱ ᱢᱚᱲᱫᱟ ᱢᱟᱱᱮ ᱵᱤᱥᱚᱭ ᱟᱨ ᱡᱚᱥᱤᱯᱩᱨ ᱛᱟᱞᱟᱨᱮ ᱚᱠᱟ ᱛᱟᱞᱟᱨᱮ, ᱦᱚᱸ, ᱵᱟᱥ, ᱵᱟᱥ᱾ 20 ᱠᱤᱞᱳᱢᱤᱴᱟᱨ ᱜᱟᱱ ᱦᱳᱭ, ᱦᱩᱭᱩᱜᱼᱟ᱾ ᱦᱳᱭ, ᱦᱳᱭ, ᱵᱤᱥᱚᱭ ᱟᱨ ᱡᱚᱥᱤᱯᱩᱨ ᱛᱟᱞᱟᱨᱮ ᱡᱟᱦᱟᱸ ᱮᱨᱤᱭᱟ, ᱚᱸᱰᱮ ᱦᱟᱸᱜ᱾ ᱛᱚ ᱴᱷᱤᱠ ᱜᱮᱭᱟ ᱛᱚᱵᱮ, ᱵᱚᱥ ᱠᱚᱞᱮ ᱧᱮᱞ ᱧᱚᱜ ᱞᱮᱜᱮ, ᱦᱤᱡᱩᱜ ᱠᱟᱱᱟ ᱥᱮ ᱵᱟᱝᱟ᱾ ᱦᱮᱸ, ᱴᱷᱤᱠ ᱜᱮᱭᱟ ᱛᱟᱦᱚᱞᱮ, ᱟᱹᱵᱤᱱ ᱚᱯᱷ ᱵᱤᱱ ᱢᱟᱲᱟᱝ᱾ ᱪᱮᱞᱮ ᱵᱚᱥ ᱯᱟᱨᱚᱢᱮᱱ ᱫᱚ, ᱵᱟᱹᱵᱤᱱ ᱫᱮᱡ ᱮᱱ? ᱚᱱᱟ ᱫᱚ ᱵᱚᱥ ᱫᱚ ᱵᱟᱝ ᱠᱟᱱᱟ᱾ ᱤᱧ ᱢᱟᱧ ᱵᱷᱟᱹᱵᱤᱭᱮᱫ ᱛᱟᱦᱮᱱ ᱡᱮᱢᱚᱱ ᱚᱯᱷ ᱵᱤᱱ ᱛᱟᱦᱚᱞᱮ, ᱛᱟᱨᱯᱚᱨᱮ ᱧᱮᱞ ᱵᱤᱱ, ᱛᱟᱨᱯᱚᱨᱮ ᱠᱚᱞ ᱱᱚᱣᱟ ᱦᱚᱸ ᱛᱚᱵᱮ ᱵᱚᱥ ᱫᱚ ᱵᱟᱝ ᱠᱟᱱᱟ᱾ ᱵᱟᱝ ᱠᱟᱱᱟ, ᱱᱚᱣᱟ ᱦᱚᱸ ᱵᱚᱥ ᱫᱚ ᱠᱷᱟᱹᱞᱤ ᱠᱚᱭᱚᱜ ᱠᱚᱭᱚᱜ ᱛᱮ᱾ ᱟᱫᱚ ᱤᱧ ᱞᱟᱹᱭᱟ, ᱚᱱᱮ ᱵᱤᱱ ᱥᱟᱯᱲᱟᱣ ᱩᱛᱟᱹᱨ ᱮᱱᱟ ᱥᱮ, ᱢᱟᱱᱮ ᱵᱤᱱ ᱫᱮᱡ ᱜᱚᱫᱚᱜᱼᱟ ᱢᱮᱱᱛᱮ᱾ ᱤᱧ ᱵᱷᱟᱹᱵᱤ ᱠᱮᱜᱼᱟ ᱯᱟᱞᱮ ᱱᱚᱣᱟ ᱨᱮᱫᱚ ᱵᱤᱱ ᱫᱮᱡ ᱩᱛᱟᱹᱨᱚᱜ ᱜᱮᱭᱟ ᱦᱟᱸᱜ, ᱟᱵᱟᱨ ᱵᱚᱥ ᱠᱟᱱ ᱜᱮᱭᱟ᱾ ᱧᱮᱞ ᱵᱟᱲᱟ ᱛᱮᱫᱚ ᱱᱚᱣᱟ ᱦᱚᱸ ᱵᱟᱝ ᱠᱟᱱᱟ᱾ ᱫᱮᱠᱷᱤ ᱛᱤᱱᱨᱮ ᱟᱹᱵᱤᱱᱟᱜ ᱵᱷᱟᱜᱽᱭᱚ ᱯᱷᱩᱴᱟᱹᱜ ᱠᱟᱱᱟ᱾ ᱦᱳᱭ, ᱧᱮᱞ ᱦᱩᱭᱩᱜᱼᱟ ᱛᱤᱱᱨᱮ ᱵᱚᱥ ᱥᱮ ᱴᱨᱟᱠ ᱦᱤᱡᱩᱜ ᱠᱟᱱᱟ᱾ ᱫᱟᱭᱟ ᱜᱮ ᱨᱟᱹᱥᱤ ᱟᱹᱛᱩ ᱦᱳᱭ, ᱵᱤᱱ ᱵᱟᱹᱜᱤᱭᱟᱜ ᱨᱟᱹᱥᱤ ᱟᱹᱛᱩ ᱵᱤᱱ ᱵᱟᱹᱜᱤ ᱦᱚᱴᱚᱣᱟᱜ ᱠᱟᱱᱟ᱾ ᱱᱚᱜᱼᱚᱭ ᱟᱨᱦᱚᱸ ᱢᱤᱫᱴᱟᱝ ᱦᱤᱡᱩᱜ ᱠᱟᱱᱟ, ᱦᱚᱨ ᱱᱮᱜᱼᱟᱭ᱾ ᱥᱮᱱᱚᱜ ᱟᱵᱤᱱ ᱥᱮ ᱵᱟᱝ? ᱟᱹᱞᱤᱧ ᱠᱚᱫᱚ ᱵᱟᱹᱞᱤᱧ ᱪᱟᱞᱟᱜᱼᱟ᱾ ᱦᱮᱸ? ᱥᱟᱨᱟ ᱜᱮ ᱚᱱᱟ ᱴᱨᱚᱠ ᱜᱮ ᱦᱤᱡᱩᱜ ᱠᱟᱱᱟ᱾ ᱴᱨᱚᱠ ᱜᱮ ᱦᱤᱡᱩᱜ ᱠᱟᱱᱟ᱾ ᱥᱟᱨᱟᱫᱤᱱ ᱱᱚᱝᱠᱟ ᱫᱚ ᱵᱟᱹᱵᱤᱱ ᱥᱮᱱᱚᱜᱼᱟ ᱥᱮ? ᱦᱚᱨ ᱱᱮᱜ ᱫᱚᱭ᱾ ᱠᱚᱭᱚᱜ ᱵᱤᱱ, ᱠᱚᱭᱚᱜ ᱵᱤᱱ ᱥᱮ, ᱠᱚᱭᱚᱜ ᱵᱤᱱ, ᱠᱚᱭᱚᱜ ᱵᱤᱱ, ᱠᱚᱭᱚᱜ ᱵᱤᱱ᱾ ᱪᱮᱞᱮ, ᱪᱮᱞᱮ, ᱪᱮᱞᱮ᱾ ᱱᱚᱜᱼᱚᱭ ᱵᱟᱹᱵᱤᱱ ᱥᱮᱱᱚᱜᱼᱟ ᱵᱤᱱ ᱞᱟᱹᱭᱮᱜᱼᱟ, ᱟᱨᱦᱚᱸ ᱚᱠᱟᱛᱮ? ᱚᱱᱠᱟ ᱫᱚ ᱵᱟᱝ, ᱚᱱᱠᱟ ᱫᱚ ᱵᱟᱝ, ᱚᱱᱠᱟ ᱫᱚ ᱵᱟᱝ, ᱚᱱᱠᱟ ᱫᱚ ᱵᱟᱝ᱾ ᱩᱴᱷᱟᱹᱣ ᱩᱛᱟᱹᱨᱚᱜ ᱵᱤᱱ᱾ ᱚᱠᱚᱭ?